ᱵᱟᱹᱵᱩ, ᱱᱚᱣᱟ ᱫᱚ ᱪᱮᱫ ᱴᱚᱞᱟ? ᱡᱟᱢᱵᱽᱲᱤ ᱴᱚᱞᱟ᱾ ᱡᱟᱢᱵᱽᱲᱤ ᱴᱚᱞᱟ ᱠᱟᱱᱟ᱾ ᱦᱳᱭ᱾ ᱜᱚᱲᱚᱢ ᱵᱩᱰᱷᱤ, ᱡᱚᱦᱟᱨ ᱜᱮ᱾ ᱡᱚᱦᱟᱨ ᱜᱮ᱾ ᱟᱪᱪᱷᱟ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱨᱟᱭᱢᱚᱬᱤ ᱥᱚᱨᱮᱱ᱾ ᱟᱪᱪᱷᱟ, ᱱᱚᱣᱟ ᱟᱯᱮ ᱟᱹᱛᱩ ᱧᱩᱛᱩᱢ ᱫᱚ? ᱟᱹᱛᱩ ᱧᱩᱛᱩᱢ ᱫᱚ ᱡᱟᱢᱵᱩᱲᱤ᱾ ᱡᱟᱢᱵᱩᱲᱤ ᱠᱟᱱᱟ? ᱦᱳᱭ᱾ ᱟᱪᱪᱷᱟ, ᱱᱚᱣᱟ ᱫᱚ ᱪᱮᱫ ᱮᱢ ᱡᱚᱢᱮᱜᱼᱟ? ᱱᱚᱣᱟ ᱫᱚ ᱵᱟᱣᱞᱟᱧ ᱡᱚᱢᱮᱜᱼᱟ᱾ ᱱᱚᱣᱟ ᱫᱚ ᱛᱮᱦᱮᱧ ᱫᱚ ᱰᱟᱠ ᱠᱟᱱᱟ, ᱚᱱᱟ ᱛᱮᱞᱮ ᱡᱚᱢᱮᱜᱼᱟ ᱵᱟᱣᱞᱟ ᱫᱚ᱾ ᱟᱪᱪᱷᱟ, ᱟᱪᱪᱷᱟ᱾ ᱟᱞᱮ ᱫᱚ ᱥᱮᱫᱟᱭ ᱠᱷᱚᱱ ᱜᱮᱞᱮ ᱡᱚᱢ ᱟᱹᱜᱩ ᱟᱠᱟᱫᱼᱟ᱾ ᱦᱳᱭ᱾ ᱟᱪᱪᱷᱟ, ᱢᱟᱥᱮ ᱛᱚᱵᱮ ᱤᱧ ᱦᱚᱸ ᱰᱟᱠ ᱧᱩᱛᱩᱢ ᱛᱮ ᱵᱟᱣᱞᱟ ᱠᱟᱹᱴᱤᱡ ᱱᱚᱰᱮ ᱯᱷᱩᱲᱩᱜ ᱮᱢ ᱵᱟᱹᱲᱛᱤ ᱠᱟᱜᱼᱟ, ᱟᱨ ᱱᱚᱣᱟ ᱨᱮ ᱮᱢ ᱧᱚᱜ ᱟᱫᱚ ᱫᱮᱥᱤ ᱠᱚ ᱠᱷᱟᱡ ᱮᱢᱟᱢᱟ᱾ ᱤᱧ ᱦᱚᱸᱧ ᱡᱚᱢ ᱧᱚᱜᱟ᱾ ᱦᱳᱭ, ᱡᱚᱢ ᱧᱚᱜᱟ᱾ ᱦᱚᱸ, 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 ᱤᱱᱟᱹ ᱠᱷᱟᱱ ᱜᱮ, ᱤᱱᱟᱹ ᱠᱷᱟᱱ ᱜᱮ᱾ ᱟᱹᱰᱤ ᱪᱚᱨᱚᱠ ᱜᱮ ᱵᱩᱡᱷᱟᱹᱜ ᱠᱟᱱᱟ᱾ ᱟᱹᱰᱤ ᱪᱚᱨᱚᱠ ᱵᱩᱡᱷᱟᱹᱜ ᱠᱟᱱᱟ ᱯᱟᱞᱮ ᱱᱚᱣᱟ ᱱᱟᱥᱮ ᱱᱟᱥᱮ ᱠᱟᱹᱴᱤᱡ ᱦᱮᱣᱮᱨ ᱧᱚᱜ ᱵᱩᱡᱷᱟᱹᱜ ᱠᱟᱱᱟ᱾ ᱧᱚᱜ ᱜᱮ ᱵᱩᱡᱷᱟᱹᱜᱼᱟ, ᱟᱫᱚ ᱚᱱᱟ ᱢᱟ ᱚᱱᱠᱟ ᱜᱮ, ᱟᱫᱚ ᱨᱟᱱ ᱡᱤᱱᱤᱥ ᱠᱟᱱᱟ ᱥᱮ᱾ ᱚ, ᱨᱟᱱ ᱡᱤᱱᱤᱥ ᱠᱟᱱᱟ᱾ ᱦᱳᱭ, ᱚᱱᱟ ᱦᱮᱣᱮᱨ ᱜᱮ ᱵᱩᱡᱷᱟᱹᱜᱼᱟ᱾ ᱟᱪᱪᱷᱟ, ᱱᱚᱣᱟ ᱫᱚ ᱚᱠᱟᱨᱮ ᱧᱟᱢᱚᱜᱼᱟ? ᱟᱨ ᱵᱩᱨᱩ ᱨᱮᱜᱮ ᱧᱟᱢᱚᱜᱼᱟ᱾ ᱵᱩᱨᱩ ᱨᱮ ᱧᱟᱢᱚᱜᱼᱟ᱾ ᱦᱳᱭ, ᱵᱩᱨᱩ ᱨᱮ᱾ ᱱᱚᱣᱟ ᱛᱮᱦᱮᱧ ᱡᱚᱢ ᱠᱷᱟᱹᱛᱤᱨ ᱟᱫᱚ ᱛᱤᱥ ᱨᱮ ᱱᱚᱣᱟ ᱯᱮ ᱟᱹᱜᱩ ᱟᱠᱟᱫᱼᱟ? ᱚᱱᱟ ᱫᱚ ᱦᱚᱞᱟ ᱞᱮ ᱪᱟᱞᱟᱣ ᱞᱮᱱᱟ, ᱦᱚᱞᱟ ᱞᱮ ᱞᱟ ᱟᱹᱜᱩ ᱠᱮᱜᱼᱟ᱾ ᱟᱫᱚ ᱟᱹᱭᱩᱵ ᱛᱮᱫᱚ ᱞᱮ ᱦᱚᱭᱚ ᱠᱮᱫ ᱛᱮᱞᱮ ᱛᱤᱠᱤ ᱠᱮᱜᱼᱟ᱾ ᱟᱫᱚ ᱛᱮᱦᱮᱧ ᱥᱮᱛᱟᱜ ᱫᱚ ᱱᱟᱜ ᱞᱮ ᱡᱚᱢᱮᱜᱼᱟ᱾ ᱟᱪᱪᱷᱟ᱾ ᱚᱱᱟ ᱦᱩᱭᱩᱜ ᱚᱠᱟ ᱞᱮᱠᱟᱱᱟᱜ? ᱚ, ᱱᱚᱜᱼᱚ ᱱᱚᱝᱠᱟᱱ ᱵᱟᱣᱞᱟ ᱛᱚᱵᱮ ᱱᱚᱜᱼᱚ ᱱᱩᱱᱟᱹᱜ ᱯᱮ ᱛᱤᱠᱤ ᱞᱟᱜᱼᱟ? ᱦᱳᱭ᱾ ᱟᱪᱪᱷᱟ, ᱟᱪᱪᱷᱟ᱾ ᱛᱚᱵᱮ ᱠᱷᱟᱱ ᱫᱚ ᱚᱱᱟ ᱵᱟᱣᱞᱟ ᱫᱚ ᱰᱟᱠ ᱨᱮᱫᱚ ᱠᱚ ᱱᱤᱦᱟᱹᱛ ᱠᱚ ᱡᱚᱢᱟ? ᱡᱚᱢᱟᱠᱚ᱾ ᱡᱚᱛᱚᱣᱟᱜ ᱠᱚ ᱡᱚᱢᱟ, ᱨᱮᱦᱮᱫ ᱥᱮᱸᱫᱮᱫ ᱡᱚᱛᱚᱣᱟᱜ ᱠᱚ ᱡᱚᱢᱟ᱾ ᱟᱫᱚ ᱵᱟᱠᱚ ᱡᱚᱢᱮᱜᱼᱟ ᱱᱮᱛᱟᱨ ᱢᱟ᱾ ᱱᱮᱛᱟᱨ ᱢᱟ ᱟᱯᱮ ᱢᱟ ᱥᱤᱠᱟᱹᱨ ᱦᱚᱲ ᱠᱟᱱᱟ ᱯᱮ, ᱢᱮᱱᱟ ᱠᱚ ᱪᱮᱫ ᱠᱟᱱ ᱪᱚ, ᱱᱚᱣᱟ ᱦᱮᱣᱮᱨᱟᱜ ᱮᱢ ᱡᱚᱢ ᱵᱟᱲᱟᱭᱟ᱾ ᱱᱤᱛᱚᱜ ᱢᱟ ᱦᱚᱲ ᱢᱟ ᱠᱷᱟᱹᱞᱤ ᱥᱤᱵᱤᱞ ᱥᱤᱵᱤᱞᱟᱜ ᱜᱮᱠᱚ ᱠᱷᱚᱡᱽ ᱠᱟᱱᱟ᱾ ᱠᱷᱚᱡᱽ ᱠᱟᱱᱟ ᱠᱚ, ᱦᱮᱸ᱾ ᱟᱨ ᱚᱱᱟ ᱥᱤᱵᱤᱞ ᱥᱤᱵᱤᱞ ᱡᱤᱱᱤᱥ ᱜᱮᱠᱚ ᱡᱚᱢᱮᱜᱼᱟ᱾ ᱡᱚᱢᱮᱜᱼᱟ ᱠᱚ, ᱱᱚᱣᱟ ᱠᱚ ᱨᱮᱦᱮᱫ ᱥᱮᱸᱫᱮᱫ ᱡᱤᱱᱤᱥ ᱦᱚᱸ, ᱨᱟᱱ ᱢᱩᱨᱜᱟᱹᱱ ᱡᱤᱱᱤᱥ ᱫᱚ ᱵᱟᱠᱚ ᱡᱚᱢᱮᱜᱼᱟ᱾ ᱟᱪᱪᱷᱟ᱾ ᱟᱞᱮ ᱫᱚ ᱥᱮᱫᱟᱭ ᱠᱷᱚᱱ ᱫᱚ ᱞᱮ ᱡᱚᱢ ᱵᱟᱲᱟᱭᱮᱫ ᱜᱮᱭᱟ ᱮᱱᱠᱷᱟᱱ ᱟᱫᱚ᱾ ᱚ, ᱟᱪᱪᱷᱟ, ᱛᱚᱵᱮ ᱟᱹᱵᱤᱱ ᱫᱚ ᱦᱟᱸᱜ ᱵᱚᱭᱚᱥ ᱫᱚ ᱛᱤᱱᱟᱹᱜ ᱜᱟᱱ ᱦᱩᱭᱩᱜᱼᱟ? ᱵᱚᱭᱚᱥ ᱫᱚ ᱛᱤᱱᱟᱹᱜ ᱜᱟᱱ ᱪᱚ ᱦᱩᱭᱩᱜᱼᱟ, ᱵᱟᱹᱧ ᱞᱟᱹᱭ ᱫᱟᱲᱮᱭᱟᱜ ᱠᱟᱱᱟ᱾ ᱛᱚᱛᱷᱟᱯᱤ 65-70 ᱜᱟᱱ᱾ ᱦᱳᱭ, ᱯᱟᱪᱮ ᱤᱱᱟᱹᱜ ᱜᱟᱱ ᱫᱚ ᱦᱩᱭᱩᱜ ᱜᱮᱭᱟ᱾ ᱟᱪᱪᱷᱟ, ᱯᱟᱞᱮ᱾ ᱵᱤᱨ ᱨᱮᱱᱟᱜ ᱱᱚᱣᱟ ᱨᱮᱦᱮᱫ ᱥᱮᱸᱫᱮᱫ ᱡᱚᱢ ᱛᱮᱜᱮ ᱱᱚᱝᱠᱟ ᱯᱮ ᱵᱟᱦᱟ ᱟᱠᱟᱱᱟ? ᱵᱟᱦᱟ ᱟᱠᱟᱱᱟᱞᱮ, ᱱᱚᱜᱼᱚᱭ ᱢᱮᱱᱟᱜ ᱞᱮᱜᱮ, ᱟᱹᱣᱨᱤ ᱞᱮ ᱜᱩᱡᱩᱜᱼᱟ᱾ ᱟᱪᱪᱷᱟ, ᱟᱹᱵᱤᱱᱟᱜ ᱧᱩᱛᱩᱢ ᱪᱮᱫ? ᱟᱹᱞᱤᱧᱟᱜ ᱥᱩᱡᱟᱛᱟ ᱴᱩᱰᱩ᱾ ᱟᱪᱪᱷᱟ, ᱛᱮᱦᱮᱧ ᱱᱩᱱᱟᱹᱝ ᱵᱷᱚᱨᱟ ᱟᱲᱟᱜ ᱫᱚ ᱪᱮᱫ ᱠᱷᱟᱹᱛᱤᱨ, ᱪᱤᱠᱟᱹ ᱞᱟᱹᱜᱤᱫ ᱯᱮ? ᱛᱮᱦᱮᱧ ᱢᱟ ᱰᱟᱠ ᱠᱟᱱᱟ, ᱚᱱᱟ ᱠᱷᱟᱹᱛᱤᱨ ᱛᱮ ᱥᱟᱛᱚ ᱯᱨᱚᱠᱟᱨ ᱟᱲᱟᱜ ᱞᱮ ᱟᱹᱜᱩ ᱟᱠᱟᱫᱼᱟ᱾ ᱟᱪᱪᱷᱟ, ᱥᱟᱞᱟᱭᱮᱫᱼᱟ ᱯᱮ ᱵᱟᱝ? ᱦᱳᱭ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱯᱷᱩᱞᱚᱢᱚᱬᱤ ᱥᱚᱨᱮᱱ᱾ ᱟᱹᱵᱤᱱᱟᱜ ᱧᱩᱛᱩᱢ ᱫᱚ? ᱥᱩᱢᱤᱛᱟ ᱢᱟᱨᱰᱤ᱾ ᱟᱪᱪᱷᱟ, ᱱᱚᱣᱟ ᱟᱯᱮ ᱟᱹᱛᱩ ᱧᱩᱛᱩᱢ ᱫᱚ? ᱱᱚᱣᱟ ᱫᱚ ᱡᱟᱢᱵᱩᱬᱤ᱾ ᱟᱪᱪᱷᱟ, ᱛᱮᱦᱮᱧ ᱪᱮᱫ ᱠᱷᱟᱹᱛᱤᱨ ᱱᱚᱣᱟ ᱠᱚ ᱟᱲᱟᱜ ᱫᱚ, ᱢᱟᱥᱮ ᱟᱹᱵᱤᱱ ᱞᱟᱹᱭ ᱵᱤᱱ, ᱪᱮᱫ ᱠᱷᱟᱹᱛᱤᱨ ᱠᱚ ᱡᱚᱢᱟ? ᱱᱚᱣᱟ ᱫᱚ ᱛᱮᱦᱮᱧ ᱫᱚ ᱟᱲᱟᱜ ᱫᱚᱠᱚ ᱡᱚᱢᱟ, ᱛᱮᱦᱮᱧ ᱫᱚ ᱰᱟᱠ ᱥᱚᱝᱠᱨᱟᱱᱛᱤ ᱠᱟᱱᱟ᱾ ᱰᱟᱠ ᱥᱚᱝᱠᱨᱟᱱᱛᱤ ᱠᱷᱟᱹᱛᱤᱨ ᱛᱮ ᱥᱟᱛ ᱯᱨᱚᱠᱟᱨ ᱟᱲᱟᱜ ᱛᱮᱦᱮᱧ ᱫᱚᱠᱚ ᱡᱚᱢᱟ᱾ ᱥᱮᱫᱟᱭ ᱦᱟᱲᱟᱢ ᱠᱚᱠᱚ ᱞᱟᱹᱭ ᱟᱠᱟᱫᱼᱟ, ᱤᱧ ᱵᱟᱵᱟ ᱢᱟ ᱯᱟᱹᱦᱤᱞ ᱢᱟ ᱚᱡᱷᱟ ᱜᱮ ᱛᱟᱦᱮᱸᱭᱟᱭ᱾ ᱤᱧ ᱵᱟᱵᱟ ᱫᱚ, ᱟᱫᱚ ᱤᱧ ᱟᱭᱳ ᱫᱚ ᱫᱤᱱ ᱦᱤᱞᱳᱜ ᱜᱮ ᱢᱮᱛᱟᱭᱟᱭ, ᱚᱱᱟ ᱰᱟᱠ ᱥᱚᱝᱠᱨᱟᱱᱛᱤ ᱦᱤᱞᱳᱜ ᱫᱚ ᱫᱤᱱ ᱦᱤᱞᱳᱜ ᱜᱮ ᱥᱟᱛ ᱥᱟᱜᱚ ᱵᱮᱱᱟᱣ ᱢᱮ᱾ ᱜᱤᱫᱽᱨᱟᱹ ᱠᱚ ᱮᱢᱟ ᱠᱚᱢ, ᱞᱟᱡ ᱦᱟᱹᱥᱩ ᱠᱚ, ᱵᱚᱦᱚᱜ ᱦᱟᱹᱥᱩ ᱠᱚ ᱪᱟᱵᱟᱜ ᱛᱟᱠᱚᱣᱟ᱾ ᱚᱱᱟ ᱠᱷᱟᱹᱛᱤᱨ ᱛᱮ ᱛᱮᱦᱮᱧ ᱫᱚ ᱰᱟᱠ ᱥᱚᱝᱠᱨᱟᱱᱛᱤ ᱜᱤᱫᱽᱨᱟᱹ ᱯᱤᱫᱽᱨᱟᱹ ᱠᱚᱠᱚ ᱡᱚᱢ ᱞᱮᱠᱷᱟᱱ ᱫᱚ ᱡᱟᱦᱟᱸᱭ ᱜᱮ ᱞᱟᱡ ᱵᱮᱢᱟᱨ ᱠᱚ ᱛᱟᱦᱮᱸ ᱠᱚᱜ ᱛᱟᱠᱚᱣᱟ, ᱚᱱᱟ ᱠᱚ ᱪᱟᱵᱟᱜ ᱛᱟᱠᱚᱣᱟ᱾ ᱚᱱᱟᱛᱮ ᱛᱮᱦᱮᱧ ᱫᱚᱠᱚ ᱥᱟᱛᱚ ᱥᱟᱜᱚᱭᱟ᱾ ᱟᱪᱪᱷᱟ, ᱱᱚᱣᱟ ᱫᱚ ᱛᱚᱵᱮ ᱥᱮᱫᱟᱭ ᱦᱟᱲᱟᱢ ᱵᱩᱲᱦᱤ ᱠᱚ ᱱᱚᱣᱟ ᱠᱟᱛᱷᱟ ᱫᱚᱠᱚ ᱞᱟᱹᱭ ᱫᱚᱦᱚ ᱦᱚᱴᱚ ᱟᱠᱟᱫᱟ? ᱥᱮᱫᱟᱭ ᱦᱟᱲᱟᱢ, ᱤᱧ ᱵᱟᱵᱟ ᱫᱚ ᱚᱡᱷᱟᱭ ᱛᱟᱦᱮᱸ ᱠᱟᱱ ᱫᱚ, ᱤᱧ ᱵᱟᱵᱟ ᱜᱮ ᱞᱟᱹᱭ ᱟᱠᱟᱫ ᱠᱷᱟᱹᱛᱤᱨ ᱛᱮᱢᱟ ᱱᱚᱣᱟ ᱢᱟ ᱤᱧ ᱢᱟ ᱱᱤᱛᱚᱜ ᱢᱟᱧ ᱠᱚᱨᱟᱣᱮᱫ ᱛᱮ ᱜᱤᱫᱽᱨᱟᱹ ᱠᱚᱧ ᱮᱢᱟ ᱠᱚᱛᱤᱧ ᱞᱟᱹᱜᱤᱫ᱾ ᱟᱪᱪᱷᱟ, ᱟᱪᱪᱷᱟ, ᱟᱹᱰᱤ ᱱᱟᱯᱟᱭ ᱠᱟᱛᱷᱟ ᱛᱚᱵᱮ᱾ ᱦᱚᱨᱤ ᱵᱚᱞ! ᱦᱚᱨᱤ ᱵᱚᱞ! ᱦᱚᱨᱤ ᱵᱚᱞ! ᱟᱪᱪᱷᱟ ᱜᱚᱢᱠᱮ, ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱥᱩᱱᱟᱹᱨᱟᱢ ᱥᱚᱨᱮᱱ᱾ ᱟᱪᱪᱷᱟ, ᱱᱚᱣᱟ ᱫᱚ ᱪᱮᱫ ᱴᱚᱞᱟ ᱵᱚᱱ ᱢᱮᱛᱟᱜ ᱠᱟᱱᱟ? ᱱᱚᱣᱟ ᱫᱚ ᱱᱟᱦᱟᱜ ᱡᱟᱢᱵᱩᱲᱤ ᱢᱮᱱᱛᱮ ᱵᱚᱱ ᱢᱮᱛᱟᱜ ᱠᱟᱱᱟ᱾ ᱟᱪᱪᱷᱟ, ᱛᱮᱦᱮᱧ ᱢᱟ ᱰᱟᱠᱚ ᱥᱚᱝᱠᱨᱟᱱᱛᱤ ᱢᱮᱱᱛᱮ ᱱᱟᱦᱟᱜ ᱞᱤᱧ ᱵᱩᱡᱷᱟᱹᱣ ᱧᱟᱢᱮᱜᱼᱟ, ᱱᱚᱣᱟ ᱴᱚᱞᱟ ᱠᱚᱨᱮ ᱞᱤᱧ ᱵᱚᱞᱚ ᱦᱮᱡ ᱮᱱᱟ ᱱᱟᱦᱟᱜ, ᱱᱚᱣᱟ ᱡᱟᱢᱵᱩᱲᱤ ᱴᱚᱞᱟ᱾ ᱡᱟᱦᱳ, ᱟᱭᱳ ᱦᱚᱲ ᱠᱚᱢᱟ ᱠᱤ ᱠᱩᱲᱤ ᱦᱚᱯᱚᱱ ᱠᱚᱢᱟ ᱵᱤᱵᱷᱤᱱᱱᱚ ᱯᱨᱚᱠᱟᱨ ᱟᱲᱟᱜ ᱠᱚ ᱟᱹᱜᱩ ᱟᱠᱟᱫᱼᱟ, ᱥᱟᱞᱟᱭᱮᱫᱼᱟ ᱠᱚ, ᱥᱟᱛ ᱯᱨᱚᱠᱟᱨ ᱟᱲᱟᱜ᱾ ᱚᱱᱟ ᱠᱚ ᱡᱮᱢᱚᱱ ᱩᱛᱩ ᱠᱟᱛᱮ ᱛᱮᱦᱮᱧ ᱫᱚ ᱜᱤᱫᱽᱨᱟᱹ ᱯᱤᱫᱽᱨᱟᱹ ᱮᱢᱟᱱ ᱛᱮᱢᱟᱱ ᱠᱚ ᱮᱢᱟ ᱠᱚ ᱠᱷᱟᱱ ᱞᱟᱡ ᱦᱟᱹᱥᱩ, ᱵᱚᱦᱚᱜ ᱦᱟᱹᱥᱩ ᱮᱢᱟᱱ ᱛᱮᱢᱟᱱ ᱱᱟᱦᱟᱜ ᱵᱟᱝ ᱧᱟᱢ ᱵᱚᱱᱟ ᱢᱮᱱᱛᱮ ᱦᱟᱲᱟᱢ ᱵᱩᱲᱦᱤ ᱠᱚᱣᱟᱜ ᱠᱟᱛᱷᱟ ᱞᱮᱠᱟᱛᱮ ᱱᱟᱦᱟᱜ ᱢᱮᱱᱟᱜᱼᱟ᱾ ᱚᱱᱠᱟᱜᱮ ᱠᱚᱲᱟ ᱦᱚᱯᱚᱱ ᱠᱚ ᱞᱟᱹᱜᱤᱫ ᱛᱮ ᱛᱮᱦᱮᱧ ᱱᱚᱣᱟ ᱰᱟᱠ ᱥᱚᱝᱠᱨᱟᱱᱛᱤ ᱨᱮᱱᱟᱜ ᱵᱤᱫᱷᱤ ᱵᱮᱵᱚᱥᱛᱷᱟ ᱪᱮᱫ ᱢᱮᱱᱟᱜᱼᱟ? ᱦᱳᱭ, ᱢᱮᱱᱟᱜ ᱜᱮᱭᱟ, ᱟᱹᱰᱤ ᱜᱟᱱ ᱜᱮ ᱢᱮᱱᱟᱜᱼᱟ᱾ ᱰᱟᱠ ᱥᱚᱝᱠᱨᱟᱱᱛᱤ ᱫᱚ ᱠᱚᱲᱟ ᱠᱚᱫᱚ ᱠᱚ ᱪᱟᱞᱟᱜᱼᱟ ᱵᱤᱨ ᱛᱮ, ᱚᱱᱟ ᱨᱟᱱ ᱠᱚᱠᱚ ᱞᱟ ᱟᱹᱜᱩᱭᱟ᱾ ᱟᱪᱪᱷᱟ᱾ ᱟᱨ ᱠᱩᱲᱤ ᱠᱚᱫᱚ ᱠᱚ ᱢᱟᱲᱟᱝ ᱦᱤᱞᱳᱜ ᱨᱮᱠᱚ ᱪᱟᱞᱟᱜ ᱟᱠᱚ, ᱩᱱᱠᱩ ᱫᱚ ᱵᱟᱣᱞᱟ ᱟᱹᱞᱩ ᱠᱚ ᱞᱟᱭ ᱛᱮ, ᱛᱮᱦᱮᱧ ᱫᱚ ᱚᱱᱟ ᱵᱟᱣᱞᱟ ᱟᱹᱞᱩ ᱠᱚ ᱛᱤᱠᱤᱭᱟᱠᱚ᱾ ᱠᱚᱲᱟ ᱫᱚ ᱚᱱᱟ ᱨᱟᱱ ᱠᱚ ᱞᱟ ᱟᱹᱜᱩᱭᱟ᱾ ᱨᱟᱱ ᱞᱟ ᱞᱮᱠᱷᱟᱡ ᱫᱚ ᱛᱮᱦᱮᱧ ᱞᱮᱠᱟᱱ ᱫᱤᱱ ᱨᱮᱫᱚ ᱵᱮᱥ ᱠᱟᱹᱢᱤ ᱨᱮ ᱞᱟᱜᱟᱜᱼᱟ ᱢᱮᱱᱛᱮ ᱠᱚ ᱢᱮᱱᱟ᱾ ᱟᱪᱪᱷᱟ, ᱟᱪᱪᱷᱟ᱾ ᱟᱨ ᱚᱱᱛᱮ ᱠᱷᱚᱱ ᱠᱚ ᱧᱟᱢ ᱛᱚᱨᱟᱭᱟ ᱠᱩᱸᱥ, ᱠᱩᱸᱫᱽᱨᱩ ᱡᱟᱹᱱᱩᱢ, ᱥᱚᱥᱚ ᱥᱟᱠᱟᱢ, ᱟᱹᱰᱤᱭᱟᱹ ᱵᱩᱱᱩᱢ ᱦᱟᱥᱟ, ᱚᱱᱟ ᱠᱚ ᱟᱹᱜᱩᱭᱟᱠᱚ᱾ ᱚᱱᱟ ᱠᱚᱫᱚ ᱫᱩᱣᱟᱹᱨ ᱵᱚᱱᱫᱚ ᱠᱚᱨᱮ ᱠᱚ ᱛᱚᱞᱟ, ᱱᱟᱦᱮᱞ ᱠᱚᱨᱮ ᱠᱚ ᱛᱚᱞᱟ᱾ ᱛᱟᱯᱚᱨᱮ ᱥᱚᱥᱚ ᱥᱟᱠᱟᱢ ᱫᱚ ᱠᱷᱟᱹᱨᱟᱹᱭ ᱨᱮ ᱞᱟᱜ ᱠᱟᱛᱮ ᱚᱸᱰᱮ ᱠᱚ ᱵᱚᱸᱜᱟᱭᱟ᱾ ᱛᱮᱦᱮᱧ ᱜᱮ ᱱᱟᱦᱟᱜ ᱡᱮᱢᱚᱱ ᱠᱷᱟᱹᱨᱟᱹᱭ ᱢᱟᱠᱚ ᱥᱟᱹᱠᱤᱭᱟ ᱥᱮ ᱥᱟᱹᱠᱤᱭᱟᱠᱚ, ᱦᱳᱭ, ᱛᱮᱦᱮᱧ ᱠᱷᱚᱱ ᱜᱮ ᱱᱟᱦᱟᱜ᱾ ᱟᱫᱚ ᱵᱚᱸᱜᱟ ᱵᱩᱨᱩ ᱵᱟᱲᱟ ᱞᱮᱠᱷᱟᱱ ᱠᱚ, ᱛᱟᱞᱮ ᱠᱚ ᱠᱩᱸᱰᱤ ᱠᱚ ᱢᱟᱜ ᱠᱟᱛᱮ, ᱚᱱᱟ ᱵᱟᱣᱞᱟ ᱟᱹᱞᱩ ᱚᱠᱟ ᱦᱟᱸᱜ ᱠᱚ ᱛᱤᱠᱤ ᱟᱠᱟᱫ ᱫᱚ, ᱚᱱᱟ ᱥᱟᱞᱟᱜ᱾ ᱟᱫᱚ ᱥᱮᱫᱟᱭ ᱢᱟ ᱱᱟᱦᱟᱜ ᱚᱱᱠᱟ ᱢᱟ ᱟᱨ ᱢᱟ ᱵᱷᱩᱜᱟᱹᱜ ᱯᱷᱩᱜᱟᱹᱜ ᱠᱚᱦᱚᱸ ᱵᱟᱹᱱᱩᱜ ᱟᱱ ᱛᱟᱵᱚᱱᱟ᱾ ᱚᱠᱚᱭ ᱱᱟᱦᱟᱜ ᱟᱫᱚ ᱵᱟᱹᱫᱽ ᱨᱮ ᱚᱠᱚᱭ ᱠᱩᱲᱤ ᱜᱤᱫᱽᱨᱟᱹ ᱵᱚᱱ ᱨᱚᱦᱚᱭ ᱠᱟᱫᱮ ᱞᱮᱠᱟᱱ ᱠᱟᱛᱷᱟ ᱱᱟᱦᱟᱜ ᱞᱚᱠᱷᱢᱤ, ᱟᱫᱚ ᱩᱱᱤ ᱫᱚ ᱰᱮᱞᱤᱵᱷᱟᱨᱤ ᱨᱮᱜᱮ ᱢᱮᱱᱟᱭᱟ᱾ ᱚᱸᱰᱮ ᱫᱚ ᱚᱱᱟ ᱵᱚᱸᱜᱟ ᱠᱟᱛᱮ ᱵᱚᱱ ᱤᱫᱤᱭᱟ, ᱩᱱᱤ ᱜᱮ ᱱᱟᱦᱟᱜ ᱡᱟᱦᱳ ᱵᱚᱱ ᱦᱚᱦᱚ ᱩᱰᱩᱠᱮᱭᱟ ᱢᱮᱱᱛᱮ ᱵᱚᱱ ᱢᱮᱱᱟ᱾ ᱥᱟᱱᱛᱟᱲ ᱛᱮ ᱦᱚᱨᱤᱵᱚᱞᱚ ᱫᱚ ᱨᱟᱜ ᱠᱚ ᱢᱮᱛᱟᱜᱼᱟ᱾ ᱡᱟᱦᱟᱱᱟᱜ ᱵᱤᱯᱚᱫ ᱨᱮᱢ ᱯᱟᱲᱟᱜ ᱮᱱᱠᱷᱟᱱ ᱦᱚᱨᱤᱵᱚᱞᱟᱢ᱾ ᱚᱱᱟᱛᱮ ᱦᱚᱨᱤᱵᱚᱞ ᱦᱚᱨᱤᱵᱚᱞ ᱛᱮᱠᱚ ᱪᱟᱞᱟᱜᱼᱟ ᱱᱟᱹᱭ ᱜᱷᱟᱴ ᱫᱚ᱾ ᱚᱱᱟ ᱫᱚ ᱟᱵᱚᱣᱟᱜ ᱢᱟᱹᱱᱢᱤ ᱠᱚᱣᱟᱜ ᱫᱚ ᱨᱟᱜ ᱠᱚ ᱢᱮᱛᱟᱜᱼᱟ᱾ ᱟᱫᱚ ᱚᱱᱠᱟ ᱵᱚ ᱨᱟᱜ ᱞᱮᱱ ᱠᱷᱟᱡ ᱫᱚ ᱡᱟᱦᱳ ᱚᱱᱟ ᱥᱮᱫᱟᱭ ᱠᱚ ᱫᱚᱦᱚ ᱠᱟᱜᱼᱟ᱾ ᱟᱫᱚ ᱦᱩᱲᱩ ᱡᱟᱦᱳ ᱱᱮᱛᱟᱨ ᱨᱮᱱ ᱢᱟ ᱱᱟᱦᱟᱜ ᱱᱤᱛᱚᱜ ᱟᱵᱚᱱᱟᱜ ᱥᱤᱠᱷᱤᱛ ᱥᱟᱶᱛᱟ ᱤᱫᱤ ᱠᱟᱛᱮ ᱟᱵᱚ ᱢᱟ ᱦᱚᱨᱤᱵᱚᱞ ᱢᱟᱠᱚ ᱵᱟᱝᱟᱭᱮᱫ ᱛᱮ, ᱢᱟᱨᱟᱝ ᱵᱩᱨᱩ ᱦᱤᱨᱞᱟᱹ ᱢᱮᱱᱛᱮ ᱠᱚ ᱢᱮᱱ ᱦᱚᱪᱚᱭᱮᱫᱼᱟ᱾ ᱦᱚᱨᱤᱵᱚᱞ ᱜᱮ ᱟᱞᱮ ᱥᱮᱫᱟᱭ, ᱟᱞᱮ ᱩᱢᱮᱨ ᱠᱚᱨᱮ ᱥᱮᱸᱫᱽᱨᱟ ᱠᱟᱨᱠᱟ ᱞᱮ ᱪᱟᱞᱟᱜᱼᱟ, ᱫᱟᱜᱟᱭ, ᱟᱨᱮᱞᱟᱭ, ᱥᱮᱬᱟ ᱥᱮᱬᱟ᱾ ᱦᱚᱨᱤᱵᱚᱞ ᱞᱮᱠᱷᱟᱱ ᱞᱮ, ᱡᱟᱦᱟᱸ ᱢᱮᱱᱟᱠᱚ ᱦᱚᱨᱤᱵᱚᱞ ᱞᱮᱠᱷᱟᱱ ᱵᱚᱱ, ᱡᱮ ᱪᱟᱸᱫᱚ ᱵᱚᱸᱜᱟᱭ ᱢᱮᱱᱟ, ᱠᱤ ᱵᱷᱚᱜᱚᱵᱟᱱ ᱚᱠᱚᱭ ᱱᱟᱦᱟᱜ ᱵᱚᱱ ᱢᱮᱱᱮᱭᱟ, ᱡᱟᱦᱳ ᱢᱟᱹᱱᱢᱤ ᱠᱚ ᱨᱟᱜ ᱠᱮᱜᱼᱟ, ᱟᱫᱚ ᱤᱱᱟᱹᱜ ᱜᱮᱵᱚᱱ ᱫᱟᱜ ᱦᱚᱪᱚᱭᱟ, ᱚᱱᱠᱟ ᱱᱟᱦᱟᱜ ᱡᱟᱦᱳ ᱢᱟᱲᱟᱝ ᱥᱮᱫᱟᱭ ᱛᱟᱦᱮᱸ ᱠᱟᱱᱟ ᱫᱷᱟᱹᱲᱤ ᱫᱚ, ᱚᱱᱠᱟ ᱠᱚ ᱢᱮᱱ ᱵᱟᱲᱟᱭᱟ᱾ ᱛᱮ ᱟᱫᱚ ᱚᱱᱠᱟ ᱜᱮ ᱟᱫᱚ ᱟᱵᱚ ᱱᱟᱦᱟᱜ ᱩᱱᱤ ᱠᱩᱲᱤ ᱜᱤᱫᱽᱨᱟᱹ ᱵᱚᱱ ᱨᱚᱦᱚᱭ ᱠᱟᱫᱟ ᱵᱟᱹᱫᱽ ᱨᱮ, ᱟᱫᱚ ᱩᱱ ᱦᱤᱞᱳᱜ ᱫᱚ ᱱᱟᱦᱟᱜ ᱟᱵᱚ ᱵᱚᱱ ᱥᱚᱫᱚ ᱵᱷᱟᱨᱚ ᱞᱮᱠᱟ ᱵᱚᱱ ᱤᱫᱤᱭᱟᱭ ᱠᱟᱱᱟ᱾ ᱟᱫᱚ ᱩᱱ ᱦᱤᱞᱳᱜ ᱠᱷᱚᱱ ᱫᱚ ᱰᱮᱞᱤᱵᱷᱟᱨᱤ ᱞᱮᱱᱠᱷᱟᱱ ᱟᱫᱚ ᱚᱲᱟᱜ ᱠᱚ ᱥᱮᱫ ᱦᱚᱸ ᱥᱮᱱ ᱟᱹᱜᱩᱭ ᱜᱮᱭᱟᱵᱚᱱ, ᱚᱲᱟᱜ ᱛᱮ ᱟᱫᱚ ᱵᱚᱱ ᱟᱹᱜᱩᱭᱮᱭᱟ, ᱚᱱᱠᱟ ᱠᱚ ᱢᱮᱱᱟ᱾ ᱟᱨ ᱡᱟ ᱱᱚᱜᱼᱚᱭ ᱠᱩᱲᱤ ᱦᱚᱯᱚᱱ ᱚᱠᱟ ᱠᱚ ᱞᱟᱹᱭ ᱠᱮᱫ ᱫᱚ, ᱱᱚᱣᱟ ᱰᱟᱠ ᱨᱮᱫᱚ ᱠᱚ ᱡᱚᱢᱟ ᱱᱚᱣᱟ ᱥᱟᱛ ᱯᱨᱚᱠᱟᱨ ᱟᱲᱟᱜ ᱥᱟᱠᱟᱢ᱾ ᱚᱱᱠᱟᱜᱮ ᱟᱨᱦᱚᱸ ᱢᱤᱫᱴᱟᱝ ᱫᱷᱟᱹᱲᱤ ᱢᱮᱱᱟᱜᱼᱟ᱾ ᱥᱮᱫᱟᱭ ᱟᱞᱮ ᱞᱩᱢᱟᱹᱝ ᱞᱮ ᱟᱰᱟ ᱠᱚ ᱡᱚᱠᱷᱟ, ᱟᱪᱪᱷᱟ, ᱩᱱ ᱡᱚᱠᱷᱟᱜ ᱫᱚ ᱞᱩᱢᱟᱹᱝ ᱟᱰᱟᱢ ᱩᱰᱩᱠᱚᱜ ᱠᱟᱱ ᱫᱚ, ᱯᱩᱭᱞᱩ ᱩᱱ ᱡᱚᱠᱷᱟᱜ ᱫᱚ ᱚᱱᱟ ᱫᱚ ᱟᱹᱰᱤ ᱯᱨᱚᱠᱟᱨ ᱟᱲᱟᱜ ᱡᱚᱢ ᱠᱟᱛᱮᱢ ᱪᱟᱞᱟᱜᱼᱟ᱾ ᱚᱱᱟ ᱟᱲᱟᱜ ᱡᱚᱢ ᱞᱮᱠᱷᱟᱡ ᱫᱚ ᱟᱫᱚ ᱞᱟᱹᱭᱟᱠᱚ ᱞᱩᱢᱟᱹᱝ ᱠᱚ, ᱡᱟᱦᱟᱱᱟᱜ ᱥᱟᱠᱟᱢ ᱡᱚᱢ ᱛᱮᱜᱮ ᱠᱚ ᱵᱟᱧᱪᱟᱣᱜᱼᱟ᱾ ᱮᱢᱟᱱ ᱛᱮᱢᱟᱱᱟᱜ ᱥᱟᱠᱟᱢ ᱡᱚᱢ ᱛᱮ ᱵᱟᱧᱪᱟᱣ ᱠᱟᱛᱮ ᱠᱚ ᱥᱮᱬᱟᱜ ᱛᱮᱠᱚ ᱛᱚᱞᱚᱜᱼᱟ᱾ ᱟᱪᱪᱷᱟ᱾ ᱟᱫᱚ ᱛᱚᱞ ᱞᱮᱱᱠᱷᱟᱱ ᱠᱚ᱾ ᱞᱩᱢᱟᱹᱝ ᱢᱟ ᱡᱟᱹᱥᱛᱤ ᱠᱟᱛᱮ ᱵᱟᱝᱠᱷᱟᱱ ᱱᱚᱣᱟ ᱟᱛᱱᱟᱜ ᱫᱟᱨᱮ ᱟᱨ ᱥᱟᱨᱡᱚᱢ ᱫᱟᱨᱮ ᱠᱚᱨᱮ ᱡᱮᱢᱚᱱ ᱱᱟᱦᱟᱜ ᱠᱚ ᱛᱚᱞᱚᱜᱼᱟ ᱠᱚ ᱟᱨ ᱠᱚ ᱡᱚᱢᱟ ᱡᱟᱹᱥᱛᱤ᱾ ᱱᱟᱦᱟᱜ ᱵᱚᱱ ᱧᱮᱞᱮᱫ ᱠᱚᱣᱟ᱾ ᱟᱹᱵᱤᱱᱟᱜ ᱞᱟᱹᱭ ᱞᱮᱠᱟᱛᱮ ᱡᱮ ᱱᱚᱣᱟ ᱟᱲᱟᱜ ᱡᱚᱢ ᱠᱟᱛᱮ ᱡᱟᱦᱟᱸᱭ ᱱᱟᱦᱟᱜ ᱱᱩᱠᱩ ᱞᱩᱢᱟᱹᱝ ᱱᱟᱦᱟᱜ ᱮ ᱟᱲᱟᱜ ᱠᱚᱣᱟ, ᱮᱱᱠᱷᱟᱱ ᱫᱚ ᱩᱱᱠᱩ ᱫᱚ ᱡᱷᱚᱛᱚ ᱥᱟᱠᱟᱢ ᱜᱮᱠᱚ ᱠᱩᱥᱤᱭᱟᱜᱼᱟ, ᱡᱷᱚᱛᱚ ᱨᱮᱜᱮ ᱠᱚ ᱛᱚᱞ ᱫᱟᱲᱮᱭᱟᱜᱼᱟ᱾ ᱛᱚᱞ ᱫᱟᱲᱮᱭᱟᱜᱼᱟ ᱠᱚ᱾ ᱟᱪᱪᱷᱟ᱾ ᱡᱷᱚᱛᱚ ᱥᱟᱠᱟᱢ ᱦᱚᱸᱠᱚ ᱡᱚᱢᱟ ᱢᱮᱱᱛᱮ ᱱᱟᱦᱟᱜ, ᱚᱱᱠᱟ ᱵᱚᱱ, ᱟᱵᱚ ᱵᱚᱱ ᱟᱹᱜᱤᱞ ᱦᱟᱯᱲᱟᱢ ᱠᱚᱠᱚ ᱧᱮᱞ ᱟᱹᱜᱩ ᱟᱠᱟᱫᱼᱟ᱾ ᱯᱟᱹᱛᱭᱟᱹᱣ ᱛᱟᱦᱮᱸ ᱠᱟᱱᱟ ᱚᱱᱠᱟ᱾ ᱟᱪᱪᱷᱟ, ᱟᱪᱪᱷᱟ᱾ ᱦᱳᱭ, ᱡᱟᱭᱦᱳᱠ, ᱟᱨ ᱪᱮᱫ ᱵᱮᱵᱚᱥᱛᱷᱟ ᱛᱮᱦᱮᱧᱟᱜ ᱢᱮᱱᱟᱜᱼᱟ ᱥᱮ? ᱟᱫᱚ ᱵᱮᱵᱚᱥᱛᱷᱟ ᱢᱟ, ᱟᱫᱚ ᱦᱟᱯᱲᱟᱢ ᱠᱚ ᱫᱚ ᱱᱟᱦᱟᱜ ᱛᱮᱦᱮᱧ ᱫᱚᱠᱚ ᱟᱸᱥ ᱧᱚᱜ ᱠᱚᱜᱼᱟ᱾ ᱟᱪᱪᱷᱟ, ᱟᱪᱪᱷᱟ, ᱟᱹᱰᱤ ᱢᱟᱨᱟᱝ ᱠᱟᱛᱷᱟ ᱠᱟᱱᱟ ᱱᱚᱣᱟ ᱦᱚᱸ᱾ ᱟᱸᱥ ᱧᱚᱜ ᱠᱚᱜᱼᱟ ᱠᱚ᱾ ᱟᱫᱚ ᱡᱟᱦᱟᱸ ᱜᱮ ᱱᱟᱦᱟᱜ ᱵᱩᱰᱷᱤ ᱮᱨᱟ ᱡᱟᱦᱟᱸ ᱜᱮ ᱵᱩᱰᱷᱟᱹ ᱵᱩᱰᱷᱤ ᱨᱮᱫ ᱵᱟᱲᱟ ᱟᱠᱟᱜ ᱟᱢ, ᱟᱫᱚ ᱵᱟᱹᱫᱽ ᱥᱮᱫ ᱠᱷᱚᱱᱮᱢ ᱦᱮᱡ ᱮᱱᱟ, ᱟᱫᱚ ᱦᱟᱯᱲᱟᱢ ᱠᱚᱢ ᱡᱚᱨᱚ ᱵᱟᱲᱟᱣᱟᱫ ᱠᱚᱛᱮ, ᱟᱫᱚᱢ ᱧᱩ ᱵᱟᱲᱟ ᱠᱮᱜᱼᱟ᱾ ᱧᱩ ᱵᱟᱲᱟ ᱠᱮᱫ ᱠᱷᱟᱱ ᱯᱚᱨᱮ, ᱟᱫᱚ ᱵᱩᱰᱷᱟᱹ ᱵᱩᱰᱷᱤᱢ ᱵᱚᱰᱚᱡ ᱠᱮᱫ ᱛᱮᱢ ᱧᱩ ᱵᱟᱲᱟᱭᱮᱱᱟ᱾ ᱟᱫᱚ ᱛᱮᱦᱮᱧ ᱫᱚ ᱱᱟᱦᱟᱜ ᱡᱟᱦᱟᱸ ᱜᱮ ᱰᱟᱠ ᱠᱚᱛᱮ ᱨᱟᱣᱟᱞ ᱦᱩᱲᱩ ᱠᱚ ᱵᱤᱞᱤ ᱵᱟᱲᱟ ᱠᱚᱜᱼᱟ, ᱟᱫᱚ ᱡᱚᱢ ᱠᱟᱛᱮ ᱛᱮᱦᱮᱧ ᱫᱚ ᱪᱷᱩᱴᱤ ᱥᱟᱱᱛᱟᱲ ᱢᱟᱹᱱᱢᱤ ᱠᱚᱣᱟᱜ ᱫᱚ᱾ ᱟᱪᱪᱷᱟ, ᱡᱟᱦᱳ, ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱹᱞᱤᱧ ᱱᱚᱣᱟ ᱴᱩᱰᱩ ᱛᱟᱠᱮᱨ ᱟᱲᱟᱝ ᱯᱟᱦᱴᱟ ᱠᱷᱚᱱ ᱞᱤᱧ ᱦᱮᱡ ᱞᱮᱱᱟ, ᱟᱹᱰᱤᱜᱟᱱ ᱠᱟᱛᱷᱟ ᱞᱤᱧ ᱠᱩᱞᱤ ᱠᱮᱫ ᱵᱤᱱᱟ᱾ ᱡᱟᱦᱳ, ᱟᱹᱵᱤᱱ ᱦᱚᱸ ᱟᱹᱰᱤᱜᱟᱱ ᱵᱤᱱ ᱞᱟᱹᱭ ᱠᱮᱜᱼᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱚᱱᱟᱛᱮ ᱟᱹᱞᱤᱧ ᱯᱟᱦᱴᱟ ᱠᱷᱚᱱ ᱦᱚᱸ ᱥᱟᱭ ᱥᱟᱭ ᱡᱚᱦᱟᱨ᱾